ᱱᱚᱣᱟ ᱥᱟᱱᱟᱢ ᱟᱹᱛᱩ ᱨᱤᱱ ᱦᱚᱲ, ᱢᱮᱱᱮᱫ ᱵᱤᱥᱮᱥ ᱠᱟᱛᱮ ᱢᱟᱹᱡᱷᱤ ᱵᱟᱵᱟ ᱥᱟᱶᱛᱮ ᱡᱚᱜᱽ ᱢᱟᱹᱡᱷᱤ, ᱜᱚᱰᱮᱛ ᱭᱟ ᱦᱚᱞ ᱵᱷᱟᱹᱭ, ᱡᱟᱦᱟᱸ ᱜᱮ ᱚᱱᱟ ᱟᱹᱛᱩ ᱨᱤᱱ ᱚᱱᱠᱟᱱ ᱟᱹᱜᱩᱣᱟᱹᱱ ᱴᱟᱭᱤᱯ ᱠᱚ ᱢᱮᱱᱟᱜ ᱠᱚᱣᱟ, ᱢᱟᱥᱴᱟᱨ ᱞᱮᱠᱟᱱ ᱠᱚ ᱢᱮᱱᱟᱜ ᱠᱚᱣᱟ, ᱟᱫᱚ ᱛᱮᱦᱮᱧ ᱩᱱᱠᱩ ᱠᱚ ᱦᱤᱡᱩᱜ ᱢᱟ, ᱚᱱᱟ ᱥᱮᱢᱤᱱᱟᱨ ᱠᱚ ᱟᱴᱮᱱᱰ ᱛᱟᱵᱚᱱ ᱢᱟ᱾ ᱟᱫᱚ ᱱᱚᱣᱟ ᱜᱮ ᱟᱵᱚᱣᱟᱜ ᱡᱚᱥ᱾ ᱟᱫᱚ ᱱᱚᱫᱤᱭᱟ ᱡᱮᱞᱟ ᱢᱚᱦᱚᱞ ᱥᱟᱶᱛᱮ ᱩᱛᱛᱚᱨ 24 ᱯᱟᱨᱜᱟᱱᱟ ᱡᱮᱞᱟ ᱢᱚᱦᱚᱞ ᱡᱚᱣᱛᱷᱚ ᱩᱫᱽᱫᱳᱜᱽ ᱛᱮ ᱛᱮᱦᱮᱧ ᱡᱟᱦᱟᱸ ᱯᱚᱞᱟᱥᱤ ᱮᱞ.ᱯᱤ. ᱥᱠᱩᱞ ᱨᱮ ᱜᱟᱯᱟᱞᱢᱟᱨᱟᱣ ᱥᱟᱯᱲᱟᱣ ᱟᱠᱟᱱ, ᱱᱚᱣᱟ ᱜᱟᱯᱟᱞᱢᱟᱨᱟᱣ ᱨᱮ ᱥᱮᱴᱮᱨ ᱟᱠᱟᱱ ᱯᱟᱨᱜᱟᱱᱟ ᱢᱚᱦᱚᱞ ᱨᱮᱱ ᱜᱟᱹᱠᱷᱩᱲᱟᱱ ᱟᱹᱜᱩᱣᱟᱹᱱ ᱥᱩᱥᱟᱹᱨᱤᱭᱟᱹ ᱥᱟᱱᱟᱢ ᱠᱚ ᱤᱧ ᱯᱟᱦᱴᱟ ᱠᱷᱚᱱᱟᱜ, ᱢᱮᱱᱮᱫ ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱦᱩᱞᱥᱟᱹᱭ ᱡᱚᱦᱟᱨ᱾ ᱟᱫᱚ ᱡᱚᱛᱚ ᱜᱮᱵᱚᱱ ᱵᱟᱲᱟᱭᱟ, ᱟᱵᱚ ᱫᱚ ᱢᱟᱹᱡᱷᱤ ᱛᱟᱹᱨᱤ ᱨᱮᱱ ᱦᱚᱲ ᱠᱟᱱᱟ ᱵᱚᱱ᱾ ᱛᱚ ᱛᱮᱦᱮᱧ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱟᱬᱟ ᱞᱮᱠᱟᱛᱮ ᱟᱵᱚᱣᱟᱜ ᱢᱟᱹᱡᱷᱤ ᱟᱹᱨᱤ ᱟᱹᱰᱤ ᱠᱮᱴᱮᱡ, ᱟᱹᱰᱤ ᱫᱚᱲᱦᱚ, ᱟᱹᱰᱤ ᱢᱚᱡᱽᱵᱩᱛ ᱛᱟᱦᱮᱸ ᱠᱟᱱᱟ᱾ ᱢᱮᱱᱠᱷᱟᱱ ᱱᱤᱛᱚᱝ ᱱᱚᱣᱟ ᱥᱚᱥᱱᱚᱜ ᱡᱩᱜᱽ ᱥᱮ ᱤᱱᱴᱟᱨᱱᱮᱴ ᱜᱞᱳᱵᱟᱞᱟᱭᱡᱮᱥᱚᱱ ᱡᱩᱜᱽ ᱨᱮ ᱧᱮᱞᱚᱜᱚᱜ ᱠᱟᱱᱟ, ᱵᱤᱥᱮᱥ ᱠᱟᱛᱮ ᱥᱚᱦᱚᱨ, ᱵᱟᱡᱟᱨ, ᱱᱟᱜᱟᱨ ᱮᱞᱟᱠᱟ ᱨᱮ ᱛᱟᱦᱮᱸ ᱠᱟᱛᱮ ᱟᱵᱚ ᱱᱚᱣᱟ ᱱᱟᱢᱟᱞ ᱢᱩᱞᱩᱠ ᱠᱚᱨᱮ ᱢᱟᱹᱡᱷᱤ ᱟᱹᱨᱤ ᱫᱚ ᱢᱚᱥᱨᱟ ᱟᱠᱟᱱᱟ᱾ ᱟᱫᱚ ᱱᱚᱣᱟ ᱤᱫᱤ ᱠᱟᱛᱮ ᱟᱵᱚ ᱯᱟᱨᱜᱟᱱᱟ ᱢᱚᱦᱚᱞ ᱵᱮᱨᱮᱫ ᱥᱟᱶ ᱥᱟᱶ ᱛᱮᱜᱮ ᱪᱤᱱᱛᱟᱹ ᱵᱷᱟᱵᱽᱱᱟ ᱥᱮ ᱩᱭᱦᱟᱹᱨ ᱛᱟᱦᱮᱸ ᱠᱟᱱᱟ ᱡᱮ ᱟᱵᱚ ᱥᱟᱱᱟᱢ ᱠᱚ ᱢᱮᱥᱟ ᱠᱟᱛᱮ ᱱᱚᱣᱟ ᱱᱟᱢᱟᱞ ᱢᱩᱞᱩᱠ ᱟᱭᱫᱟᱨ ᱱᱚᱫᱤᱭᱟ ᱡᱮᱞᱟ ᱨᱮ ᱵᱟᱝᱠᱷᱟᱱ 24 ᱯᱟᱨᱜᱟᱱᱟ ᱡᱮᱞᱟ ᱨᱮ ᱟᱵᱚ ᱢᱟᱹᱡᱷᱤ ᱢᱟᱯᱟᱡᱷᱤ ᱠᱚ ᱤᱫᱤ ᱠᱟᱛᱮ ᱥᱮᱢᱤᱱᱟᱨ ᱵᱚᱱ ᱠᱚᱨᱟᱣᱟ᱾ ᱟᱫᱚ ᱚᱱᱟ ᱞᱮᱠᱟᱛᱮ ᱱᱤᱛᱚᱝ ᱚᱱᱟ ᱥᱟᱹᱜᱩᱱ ᱫᱤᱱ ᱦᱮᱡ ᱥᱮᱴᱮᱨ ᱟᱠᱟᱱᱟ᱾ ᱟᱫᱚ ᱛᱮᱦᱮᱧ ᱡᱟᱦᱟᱱᱟᱜ ᱜᱮ, ᱡᱟᱦᱟᱸ ᱪᱤᱠᱟᱹ ᱞᱟᱹᱜᱤᱫ ᱠᱷᱟᱱ ᱨᱤᱥᱠ ᱫᱚ ᱦᱟᱛᱟᱣ ᱦᱩᱭᱩᱜ ᱜᱮᱭᱟ᱾ ᱟᱫᱚ ᱚᱱᱟ ᱨᱤᱥᱠ ᱦᱟᱛᱟᱣ ᱠᱟᱛᱮ ᱟᱵᱚ ᱢᱟᱲᱟᱝ ᱥᱮᱫ ᱞᱟᱦᱟ ᱦᱩᱭᱩᱜ ᱠᱟᱱ ᱛᱟᱵᱚᱱᱟ᱾ ᱟᱨ ᱵᱟᱱᱟᱨ ᱡᱮᱞᱟ ᱢᱮᱥᱟ ᱠᱟᱛᱮ ᱢᱟᱹᱡᱷᱤ ᱢᱟᱯᱟᱡᱷᱤ ᱠᱚ ᱤᱫᱤ ᱠᱟᱛᱮ ᱥᱮᱢᱤᱱᱟᱨ ᱵᱚᱱ ᱠᱚᱨᱟᱣ ᱞᱟᱹᱜᱤᱫ ᱠᱟᱱᱟ᱾ ᱪᱮᱫᱟᱜ? ᱟᱵᱚ ᱡᱚᱛᱚ ᱜᱮᱵᱚᱱ ᱵᱟᱲᱟᱭᱟ, ᱛᱮᱦᱮᱧ ᱟᱞᱮ ᱠᱚᱞᱭᱟᱱᱤ ᱟᱹᱛᱩ ᱨᱮ ᱢᱤᱫ ᱞᱮᱠᱟ ᱡᱩᱫᱤ ᱛᱮᱞᱱᱟᱦᱟᱱ ᱵᱷᱟᱸᱰᱟᱱ ᱦᱩᱭᱩᱜ ᱠᱟᱱᱟ, ᱥᱮ ᱪᱮᱫ ᱚᱸᱰᱮ ᱵᱟᱜ ᱨᱩᱣᱟᱹ ᱫᱟᱠᱟ ᱢᱟᱲᱟᱝ ᱠᱚ ᱡᱚᱢᱮᱜᱼᱟ, ᱛᱟᱭᱚᱢ ᱛᱮ ᱦᱚᱭᱛᱳ ᱩᱢᱩᱞ ᱠᱚ ᱟᱫᱮᱨᱮᱜᱼᱟ, ᱥᱮ ᱪᱮᱫ ᱱᱚᱛᱮ ᱨᱮᱦᱚᱸ 24 ᱯᱟᱨᱜᱟᱱᱟ ᱮᱞᱟᱠᱟ ᱨᱮᱦᱚᱸ ᱧᱮᱞᱚᱜᱚᱜ ᱠᱟᱱᱟ ᱡᱮ ᱜᱤᱫᱽᱨᱟᱹ ᱡᱚᱱᱚᱢ ᱛᱟᱭᱚᱢ ᱡᱟᱦᱟᱸ ᱜᱮ ᱪᱷᱩᱛ ᱯᱷᱮᱲᱟᱣ ᱥᱮ ᱵᱩᱠᱟᱹ ᱛᱚᱯᱟ, ᱪᱷᱩᱛ ᱪᱷᱟᱹᱴᱭᱟᱹᱨ ᱛᱟᱵᱚᱱ ᱢᱮᱱᱟᱜ, ᱱᱚᱣᱟ ᱠᱚ ᱥᱤᱥᱴᱮᱢᱮᱴᱤᱠᱟᱞᱤ ᱵᱟᱝ ᱠᱚ ᱠᱟᱹᱢᱤ ᱠᱟᱱᱟ᱾ ᱟᱨᱮ ᱟᱞᱮ ᱫᱚ ᱱᱚᱝᱠᱟ ᱜᱮᱞᱮ ᱧᱮᱞ ᱟᱹᱜᱩ ᱟᱠᱟᱫᱟ᱾ ᱡᱮ ᱯᱟᱹᱦᱤᱞ ᱤᱧ ᱵᱟᱵᱟ ᱛᱟᱠᱚ ᱱᱚᱝᱠᱟ ᱜᱮᱠᱚ ᱠᱟᱹᱢᱤ ᱟᱹᱜᱩ ᱟᱠᱟᱫ, ᱛᱚ ᱟᱞᱮ ᱦᱚᱸ ᱱᱤᱛᱚᱜ ᱚᱱᱠᱟ ᱜᱮᱞᱮ ᱠᱟᱹᱢᱤ ᱠᱟᱱᱟ᱾ ᱟᱫᱚ ᱱᱚᱜᱼᱚᱭ ᱱᱚᱣᱟ ᱠᱚ ᱠᱷᱟᱹᱛᱤᱨ ᱛᱮ ᱯᱚᱦᱚᱸᱫ ᱡᱩᱜᱽ ᱛᱮ ᱛᱮᱦᱮᱧ ᱟᱹᱰᱤ ᱟᱭᱢᱟ ᱟᱹᱛᱩ ᱢᱮᱱᱟᱜᱼᱟ, ᱛᱮᱦᱮᱧ ᱢᱟᱹᱡᱷᱤ ᱜᱮ ᱵᱟᱹᱱᱩᱜ ᱠᱚ ᱛᱟᱠᱚᱣᱟ᱾ ᱛᱮᱦᱮᱧ ᱡᱟᱦᱟᱱᱟᱜ ᱡᱷᱮᱸᱜᱟ ᱯᱟᱪᱟ ᱦᱩᱭᱩᱜ ᱠᱟᱱᱟ, ᱟᱠᱚ ᱵᱷᱤᱛᱨᱤ ᱨᱮ ᱜᱟᱯᱟᱞᱢᱟᱨᱟᱣ ᱢᱤᱫᱚᱜ ᱠᱟᱱᱟ ᱠᱚ, ᱟᱨ ᱱᱩᱭᱟᱜ ᱵᱟᱯᱞᱟ ᱦᱤᱡᱩᱜ ᱠᱟᱱᱟ, ᱫᱮ, for the time being, ᱟᱰᱦᱚᱠ ᱵᱮᱥᱤᱥ ᱛᱮ ᱢᱟᱹᱡᱷᱤ ᱠᱚ ᱵᱟᱪᱷᱟᱣ ᱜᱮ᱾ ᱟᱨᱚ ᱵᱷᱟᱸᱰᱟᱱ ᱠᱟᱹᱢᱤ ᱦᱩᱭᱩᱜ ᱠᱟᱱᱟ ᱥᱮ ᱪᱮᱫ ᱱᱚᱝᱠᱟᱱᱟᱜ ᱢᱟᱨᱟᱝ ᱢᱟᱨᱟᱝ ᱠᱟᱹᱢᱤ ᱦᱩᱭᱩᱜ ᱠᱟᱱᱟ, ᱩᱱ ᱡᱚᱦᱚᱜ ᱜᱮ ᱟᱰᱦᱚᱠ ᱵᱮᱥᱤᱥ ᱛᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ ᱠᱚ ᱵᱮᱱᱟᱣᱮᱫ ᱠᱚᱣᱟ᱾ ᱟᱫᱚ ᱛᱮᱦᱮᱧ ᱟᱵᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱵᱚ ᱢᱟᱹᱡᱷᱤ ᱟᱹᱨᱤ ᱛᱮ ᱛᱟᱲᱟᱢ ᱦᱚᱲ ᱠᱟᱱᱟ ᱵᱚᱱ, ᱢᱮᱱᱠᱷᱟᱱ ᱢᱟᱹᱡᱷᱤ ᱟᱹᱨᱤ ᱠᱮᱴᱮᱡ ᱥᱟᱶ ᱥᱟᱶᱛᱮ ᱛᱮᱦᱮᱧ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ ᱥᱮ ᱱᱟᱭᱠᱮ ᱵᱟᱵᱟ ᱱᱩᱠᱩᱣᱟᱜ ᱤᱱᱰᱤᱵᱷᱤᱡᱩᱣᱟᱞᱤ ᱠᱟᱹᱢᱤ ᱦᱚᱨᱟ ᱟᱵᱚ ᱠᱷᱩᱵ ᱠᱚᱢ ᱟᱹᱛᱩ ᱨᱮ ᱢᱮᱱᱟᱜ ᱠᱚᱣᱟ᱾ ᱱᱩᱠᱩ ᱢᱚᱬᱮ ᱜᱚᱴᱟᱝ ᱦᱩᱫᱟᱹ, ᱛᱮᱦᱮᱧ ᱢᱚᱬᱮ ᱜᱚᱴᱟᱝ ᱠᱟᱹᱢᱤᱭᱟᱹ ᱥᱮ ᱢᱚᱬᱮ ᱜᱚᱴᱟᱝ ᱡᱟᱦᱟᱸ ᱟᱵᱚ ᱥᱟᱶᱛᱟ ᱨᱮᱱ ᱞᱟᱹᱣᱲᱤᱭᱟᱹ ᱥᱮ ᱜᱟᱢᱠᱮ ᱵᱚᱱ ᱢᱮᱛᱟ ᱠᱚ ᱠᱟᱱᱟ, ᱢᱟᱥᱮᱫ ᱵᱚᱱ ᱢᱮᱛᱟ ᱠᱚ ᱠᱟᱱᱟ, ᱛᱮᱦᱮᱧ ᱱᱩᱠᱩ ᱟᱹᱰᱤ ᱟᱭᱢᱟ ᱟᱹᱛᱩ ᱨᱮ ᱵᱟᱝ ᱠᱚ ᱵᱟᱪᱷᱚᱱ ᱟᱠᱟᱫ ᱠᱚᱣᱟ᱾ ᱟᱫᱚ ᱛᱮᱦᱮᱧ ᱡᱟᱦᱮᱨ ᱵᱟᱝ ᱛᱟᱦᱮᱱᱟ ᱢᱮᱱᱛᱮ ᱱᱟᱭᱠᱮ ᱵᱟᱵᱚᱱ ᱵᱟᱪᱷᱚᱱᱮᱭᱟ, ᱛᱚ ᱚᱱᱠᱟ ᱠᱟᱛᱷᱟ ᱫᱚ ᱵᱟᱝ᱾ ᱛᱚ ᱛᱮᱦᱮᱧ ᱟᱵᱚ ᱥᱟᱶᱛᱟ ᱨᱮ ᱢᱚᱬᱮ ᱜᱚᱴᱟᱝ ᱢᱩᱬᱩᱫ ᱜᱚᱢᱠᱮ, ᱛᱮᱦᱮᱧ ᱱᱩᱠᱩ ᱫᱚ ᱵᱟᱪᱷᱚᱱ ᱞᱟᱹᱠᱛᱤᱜ ᱠᱟᱱᱟ᱾ ᱟᱨ ᱩᱱᱠᱩᱣᱟᱜ ᱠᱟᱹᱢᱤ ᱦᱚᱨᱟ ᱪᱮᱫ ᱪᱮᱫ ᱠᱚ, ᱢᱟᱹᱡᱷᱤᱭᱟᱜ ᱠᱟᱹᱢᱤ, ᱡᱚᱜᱽ ᱢᱟᱹᱡᱷᱤᱭᱟᱜ ᱠᱟᱹᱢᱤ, ᱯᱟᱨᱟᱱᱤᱠᱟᱜ ᱠᱟᱹᱢᱤ, ᱜᱚᱰᱮᱛᱟᱜ ᱠᱟᱹᱢᱤ, ᱟᱨ ᱛᱮᱦᱮᱧ ᱢᱮᱠᱥᱤᱢᱟᱢ ᱟᱹᱛᱩ ᱨᱮ ᱧᱮᱞᱚᱜ ᱠᱟᱱᱟ ᱢᱟᱹᱡᱷᱤ ᱵᱟᱵᱟ ᱟᱨ ᱜᱚᱰᱮᱛ ᱟᱱᱛᱮ ᱜᱮ ᱠᱟᱹᱢᱤ ᱠᱚ ᱛᱚᱨᱟᱣᱮᱫᱼᱟ᱾ ᱟᱨ ᱚᱠᱴᱳᱵᱚᱨ ᱨᱮᱱᱟᱜ 11 ᱛᱟᱹᱨᱤᱠᱷ ᱟᱨ 12 ᱛᱟᱹᱨᱤᱠᱷ, ᱢᱮᱱᱮᱫ ᱥᱚᱱᱤᱵᱟᱨ ᱟᱨ ᱨᱚᱵᱤᱵᱟᱨ, ᱪᱤᱠᱟᱹᱛᱮ ᱟᱵᱚ ᱱᱚᱫᱤᱭᱟ ᱡᱮᱞᱟ ᱨᱮ ᱯᱨᱟᱭ 70ᱴᱤ ᱞᱮᱠᱟ ᱟᱹᱛᱩ ᱢᱮᱱᱟᱜᱼᱟ, 24 ᱯᱟᱨᱜᱟᱱᱟ ᱨᱮ ᱯᱨᱟᱭ 31ᱴᱤ ᱞᱮᱠᱟ ᱟᱹᱛᱩ ᱢᱮᱱᱟᱜᱼᱟ᱾ ᱟᱫᱚ ᱛᱮᱦᱮᱧ ᱱᱚᱣᱟ ᱥᱟᱱᱟᱢ ᱟᱹᱛᱩ ᱨᱤᱱ ᱦᱚᱲ, ᱢᱮᱱᱮᱫ ᱵᱤᱥᱮᱥ ᱠᱟᱛᱮ ᱢᱟᱹᱡᱷᱤ ᱵᱟᱵᱟ ᱥᱟᱶᱛᱮ ᱡᱚᱜᱽ ᱢᱟᱹᱡᱷᱤ, ᱜᱚᱰᱮᱛ ᱭᱟ ᱵᱚᱞ ᱵᱷᱟᱹᱭ, ᱡᱟᱦᱟᱸ ᱜᱮ ᱚᱱᱟ ᱟᱹᱛᱩ ᱨᱤᱱ ᱚᱱᱠᱟᱱ ᱟᱹᱜᱩᱣᱟᱹᱱᱫᱟᱨ ᱴᱟᱭᱤᱯ ᱠᱚ ᱢᱮᱱᱟᱜ ᱠᱚ, ᱢᱟᱥᱮᱫ ᱞᱮᱠᱟᱱ ᱠᱚ ᱢᱮᱱᱟᱜ ᱠᱚ, ᱟᱫᱚ ᱛᱮᱦᱮᱧ ᱩᱱᱠᱩ ᱠᱚ ᱦᱤᱡᱩᱜ ᱢᱟ, ᱚᱱᱟ ᱥᱮᱢᱤᱱᱟᱨ ᱠᱚ ᱟᱴᱮᱱᱰ ᱛᱟᱵᱚᱱ ᱢᱟ᱾ ᱟᱫᱚ ᱱᱚᱣᱟ ᱜᱮ ᱟᱵᱚᱣᱟᱜ ᱡᱚᱥ᱾ ᱟᱫᱚ ᱛᱮᱦᱮᱧ ᱟᱠᱚ ᱠᱚ ᱥᱮᱱᱚᱜᱼᱟ, ᱟᱸᱡᱚᱢᱟᱠᱚ ᱞᱩᱛᱩᱨ ᱯᱮᱨᱮᱡ, ᱟᱨ ᱚᱱᱟ ᱚᱱᱩᱥᱟᱨ ᱛᱮ ᱡᱩᱫᱤ ᱥᱟᱹᱨᱤᱜᱮ ᱡᱩᱠᱛᱤ ᱡᱩᱠᱛᱚ ᱜᱮᱭᱟ, ᱮᱱᱠᱷᱟᱱ ᱚᱱᱟ ᱚᱱᱩᱥᱟᱨ ᱛᱮᱠᱚ ᱠᱟᱹᱢᱤᱭᱟ᱾ ᱛᱮᱦᱮᱧ ᱱᱚᱣᱟ ᱤᱫᱤ ᱠᱟᱛᱮ ᱱᱤᱛᱚᱝ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱥᱟᱱᱟᱢ ᱥᱟᱶᱛᱟ ᱜᱟᱫᱮᱞ ᱯᱟᱦᱴᱟ ᱠᱷᱚᱱᱟᱜ ᱱᱤᱛᱚᱝ ᱥᱟᱱᱛᱟᱞᱤ ᱠᱟᱥᱴᱚᱢᱟᱨᱤ ᱞᱚ ᱪᱮᱛᱟᱱ ᱨᱮᱦᱚᱸ ᱰᱤᱥᱠᱟᱥᱚᱱ ᱪᱟᱞᱟᱜ ᱠᱟᱱᱟ, ᱡᱮ ᱱᱤᱛᱚᱝ ᱟᱵᱚ ᱫᱨᱚᱯᱚᱫᱤ ᱢᱩᱨᱢᱩ ᱨᱟᱥᱴᱨᱚᱯᱚᱛᱤ ᱢᱮᱱᱟᱭᱟ, ᱱᱩᱭ ᱴᱷᱮᱱ ᱠᱷᱚᱱᱟᱜ ᱟᱯᱨᱩᱵᱷᱟᱞ ᱦᱟᱛᱟᱣ ᱠᱟᱛᱮ ᱡᱟᱛᱮ ᱟᱵᱚᱣᱟᱜ ᱠᱟᱥᱴᱚᱢᱟᱨᱤ ᱞᱚ, ᱡᱟᱦᱟᱸ ᱞᱮᱠᱟ ᱢᱩᱥᱞᱤᱢ ᱯᱟᱨᱥᱚᱱᱟᱞ ᱞᱚ ᱥᱮ ᱪᱮ Hindu Marriage Act 1955, Hindu Succession Act 1956, ᱚᱱᱠᱟ ᱯᱩᱨᱟᱹ ᱥᱟᱝᱵᱤᱫᱷᱟᱱᱤᱠ ᱥᱤᱠᱨᱤᱛ ᱢᱮᱱᱟᱜᱼᱟ᱾ ᱢᱩᱥᱞᱤᱢ ᱯᱟᱨᱥᱚᱱᱟᱞ ᱞᱚ ᱥᱟᱝᱵᱤᱫᱷᱟᱱᱤᱠ ᱥᱤᱠᱨᱤᱛᱤ ᱮᱢ ᱟᱠᱟᱫ ᱠᱚᱣᱟ, ᱣᱟᱠᱟᱯ ᱵᱳᱨᱰ ᱯᱩᱨᱟᱹ ᱱᱮᱥᱱᱟᱞ ᱞᱮᱵᱷᱮᱞ ᱨᱮ ᱠᱟᱹᱢᱤ ᱠᱟᱱ ᱛᱟᱠᱚᱣᱟ᱾ ᱛᱚ ᱛᱮᱦᱮᱧ ᱟᱵᱚ ᱟᱹᱫᱤᱢ ᱡᱩᱜᱽ ᱨᱤᱱ ᱟᱹᱫᱤᱵᱟᱹᱥᱤ ᱦᱩᱭ ᱠᱟᱛᱮ, ᱟᱹᱫᱤᱢ ᱢᱟᱱᱣᱟ ᱦᱩᱭ ᱠᱟᱛᱮ, ᱢᱩᱞᱵᱟᱹᱥᱤ ᱦᱩᱭ ᱠᱟᱛᱮ, ᱛᱮᱦᱮᱧ ᱟᱵᱚᱣᱟᱜ ᱪᱮᱫᱟᱜ ᱯᱟᱨᱥᱚᱱᱟᱞ ᱞᱚ ᱵᱟᱝ ᱛᱟᱦᱮᱱᱟ? ᱛᱮᱦᱮᱧ ᱟᱹᱨᱤᱪᱟᱹᱞᱤ ᱥᱮ ᱞᱟᱭᱼᱞᱟᱠᱪᱟᱨ, ᱱᱚᱣᱟ ᱠᱚ ᱠᱟᱛᱷᱟ ᱩᱴᱤ ᱩᱴᱤ ᱵᱟᱲᱟᱭ ᱤᱫᱤ ᱛᱟᱵᱚᱱ ᱯᱮ᱾ ᱚᱱᱟ ᱥᱟᱶᱛᱮ ᱥᱟᱝᱵᱤᱫᱷᱟᱱᱤᱠ ᱦᱚᱠ ᱟᱹᱭᱫᱟᱹᱨᱤ, ᱟᱵᱚ ᱢᱤᱫᱴᱟᱝ ᱯᱷᱟᱭᱤᱞ ᱵᱚᱱ ᱮᱢᱟ ᱠᱚᱣᱟ, ᱱᱳᱴ ᱵᱚᱦᱤ ᱵᱚᱱ ᱮᱢᱟ ᱠᱚᱣᱟ, ᱡᱟᱦᱟᱸ ᱯᱷᱟᱭᱤᱞ ᱟᱨ ᱱᱳᱴ ᱵᱚᱦᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ, ᱩᱛᱛᱚᱨ 24 ᱯᱟᱨᱜᱟᱱᱟ ᱡᱮᱞᱟ ᱢᱚᱦᱚᱞ, ᱟᱨ ᱢᱟᱹᱡᱷᱤ ᱢᱟᱯᱟᱡᱷᱤ ᱥᱮᱢᱤᱱᱟᱨ, ᱰᱮᱴ, ᱵᱷᱮᱱᱩ, ᱱᱚᱣᱟ ᱠᱚ ᱚᱞ ᱛᱟᱦᱮᱱ ᱢᱟ, ᱡᱟᱛᱮ ᱟᱠᱚ ᱚᱲᱟᱜ ᱛᱮ ᱤᱫᱤ ᱠᱟᱛᱮ ᱨᱮᱦᱚᱸ ᱟᱠᱚᱨᱮᱱ ᱜᱤᱫᱟᱹᱨ ᱯᱤᱫᱟᱹᱨ, ᱜᱚᱲᱚᱢ ᱜᱤᱫᱟᱹᱨ ᱩᱱᱠᱩ ᱠᱚ ᱧᱮᱞ ᱢᱟ